ᱪᱟᱢᱯᱤᱭᱟᱱ ᱢᱮᱱᱟᱜᱼᱟ᱾ ᱛᱟᱦᱞᱮ ᱩᱱᱠᱩ ᱥᱟᱶ ᱠᱟᱹᱴᱤᱡ ᱨᱚᱯᱚᱲ ᱠᱟᱛᱮ ᱵᱟᱨ ᱯᱮ ᱚᱲᱟᱜ ᱠᱚᱨᱮ ᱦᱮᱸ, ᱚᱱᱟ ᱢᱟ ᱛᱟᱦᱮᱱ ᱜᱮᱭᱟ᱾ ᱥᱮ ᱪᱮᱫ, ᱡᱳᱜᱮᱥᱚᱨ ᱵᱟᱹᱵᱩ? ᱵᱮᱝᱠ ᱨᱮᱱ ᱦᱚᱲ ᱠᱚ ᱦᱮᱡ, ᱟᱫᱚ ᱚᱱᱟ ᱠᱟᱨᱮᱱᱴ ᱨᱮᱱᱟᱜ ᱵᱮᱯᱟᱨ ᱠᱚ ᱢᱮᱱᱟᱜᱼᱟ, ᱪᱟᱹᱵᱤ ᱠᱚ ᱠᱚ ᱦᱟᱛᱟᱭᱟ᱾ ফরেস্ট ট্রেনিং ওরা চাবি, ফরেস্ট ট্রেনিং চাবি। ᱨᱚᱲ ᱠᱞᱤᱭᱟᱨ ᱠᱟᱱᱟ? কোঠা, কোঠা। ᱴᱷᱤᱠ ᱜᱮᱭᱟ, ᱛᱟᱦᱞᱮ ᱦᱟᱹᱱᱤ ᱠᱚᱨᱚ᱾ ᱟᱪᱪᱷᱟ, ᱱᱚᱰᱮ ᱫᱚᱦᱚᱭ ᱦᱩᱭᱩᱜᱼᱟ? ᱦᱮᱸ, ᱫᱚᱦᱚᱭ ᱦᱩᱭᱩᱜᱼᱟ, ᱫᱚᱦᱚᱭ ᱯᱮ, ᱫᱚᱦᱚᱭ ᱯᱮ᱾ ᱡᱟᱦᱟᱸᱭ ᱠᱚ ᱵᱟᱦᱟ ᱯᱮ ᱮᱢᱚᱜᱼᱟ᱾ ᱜᱚᱝᱠᱮ, ᱢᱤᱫ ᱦᱚᱲ ᱢᱚᱱᱤᱴᱚᱨᱤᱝ ᱢᱟᱥᱮ᱾ ᱨᱟᱡᱮᱱ ᱵᱟᱹᱵᱩ, ᱮ ᱨᱟᱡᱮᱱ ᱵᱟᱹᱵᱩ᱾ ᱦᱮᱸ, ᱮ ᱨᱟᱡᱮᱱ ᱵᱟᱹᱵᱩ᱾ ᱮ ᱨᱟᱡᱮᱱ ᱵᱟᱹᱵᱩ᱾ ᱟᱪᱪᱷᱟ᱾ ᱟᱪᱪᱷᱟ, ᱠᱟᱹᱴᱤᱡ, ᱠᱟᱹᱴᱤᱡ, ᱟᱪᱪᱷᱟ, ᱠᱟᱹᱴᱤᱡ ᱠᱚ ᱛᱤᱸᱜᱩᱜᱼᱟ᱾ ᱟᱭᱳ ᱠᱚ ᱟᱫᱚ ᱱᱚᱰᱮ ᱠᱚ ᱠᱚᱨᱟᱣᱟ ᱥᱮ ᱦᱟᱸᱰᱮ ᱠᱚ ᱠᱚᱨᱟᱣᱟ? ᱢᱟᱱᱮ ᱡᱤᱣᱤ ᱫᱚ ᱵᱟᱹᱪᱩᱜ ᱠᱚᱣᱟ᱾ ᱟᱫᱚ ᱡᱮᱞᱟ ᱠᱷᱚᱱ, ᱵᱤᱵᱷᱤᱱᱱᱚ ᱡᱮᱞᱟ ᱠᱷᱚᱱᱟᱜ ᱡᱟᱦᱟᱸ ᱠᱚ ᱥᱮᱴᱮᱨ ᱟᱠᱟᱱᱟ, ᱚᱱᱟ ᱠᱚ ᱚᱠᱟ ᱡᱮᱞᱟ ᱠᱷᱚᱱᱟᱜ ᱵᱤᱱ ᱟᱹᱵᱤᱱ ᱫᱚ? ᱚᱸᱰᱮ ᱠᱟᱹᱴᱤᱡ, ᱠᱟᱹᱴᱤᱡ, ᱛᱤᱱᱟᱹᱜ ᱜᱟᱱ ᱠᱚ ᱦᱮᱡ ᱟᱠᱟᱱᱟ? ᱟᱞᱮ ᱡᱮᱞᱟ ᱠᱷᱚᱱᱟᱜ ᱡᱟᱦᱟᱸᱭ ᱠᱚ ᱦᱮᱡ ᱟᱠᱟᱱᱟ, ᱛᱚᱵᱮ ᱠᱷᱟᱱ ᱵᱷᱟᱹᱜᱤᱭᱟ᱾ ᱵᱟᱸᱠᱩᱲᱟ ᱠᱷᱚᱱᱟᱜ ᱥᱮ? 24 ᱯᱚᱨᱜᱚᱱᱟ ᱡᱮᱞᱟ ᱠᱷᱚᱱᱟᱜ ᱟᱵᱚᱨᱮᱱ ᱨᱤᱛᱤᱠᱟᱱᱛ ᱜᱚᱢᱠᱮ ᱥᱮᱴᱮᱨ ᱟᱠᱟᱱ ᱛᱟᱵᱚᱱᱟ᱾ ᱩᱱᱤ ᱯᱚᱱᱚᱛ ᱯᱟᱨᱟᱱᱤᱠ ᱵᱟᱵᱟ ᱵᱚᱸᱜᱟᱭ ᱟᱞᱟᱭ ᱟᱠᱟᱱ ᱛᱟᱵᱚᱱᱟ᱾ ᱫᱮᱞᱟ ᱵᱚᱱ ᱵᱟᱸᱠᱩᱲᱟ ᱠᱷᱚᱱᱟᱜ ᱟᱵᱚᱨᱮᱱ ᱯᱩᱛᱩᱞ ᱫᱟ ᱥᱮᱴᱮᱨ ᱟᱠᱟᱱᱟ᱾ ᱩᱱᱤ ᱯᱚᱱᱚᱛ ᱯᱟᱨᱟᱱᱤᱠ ᱵᱟᱵᱟ ᱪᱤᱨ ᱮᱢ ᱪᱟᱞᱟᱭ ᱠᱟᱱᱟᱭ᱾ ᱯᱚᱥᱪᱤᱢ ᱢᱮᱫᱽᱱᱤᱯᱩᱨ ᱡᱮᱞᱟ ᱨᱤᱱᱤᱡ ᱡᱮᱞᱟ ᱜᱚᱰᱮᱛ ᱵᱟᱵᱟ᱾ ᱡᱟᱭ ᱡᱤᱱ, ᱡᱟᱭ ᱡᱤᱱ᱾ ᱡᱟᱭ ᱡᱤᱱ, ᱡᱟᱭ ᱡᱤᱱ, ᱡᱟᱭ ᱡᱤᱱ᱾ ᱡᱤᱛᱠᱟᱹᱨ, ᱡᱤᱛᱠᱟᱹᱨ᱾ ᱡᱚᱜᱚᱛ ᱢᱟᱹᱡᱷᱤ ᱯᱟᱨᱜᱟᱱᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱢᱚᱨ ᱨᱚᱦᱮ, ᱚᱢᱚᱨ ᱨᱚᱦᱮ, ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱟᱨ ᱚᱠᱟ ᱡᱮᱞᱟ ᱠᱷᱚᱱᱟᱜ ᱵᱚᱱ ᱦᱮᱡ ᱟᱠᱟᱱᱟ? ᱱᱚᱫᱤᱭᱟ᱾ ᱱᱚᱫᱤᱭᱟ ᱠᱷᱚᱱᱟᱜ ᱠᱚ ᱥᱮᱴᱮᱨ ᱟᱠᱟᱱ ᱛᱟᱵᱚᱱᱟ ᱟᱵᱚᱨᱮᱱ, ᱦᱮᱸ? ᱨᱟᱡᱮᱱ ᱢᱩᱨᱢᱩ᱾ ᱨᱟᱡᱮᱱ ᱢᱩᱨᱢᱩ ᱜᱚᱢᱠᱮ᱾ ᱵᱟᱦᱟ ᱟᱞᱟᱭ ᱠᱟᱱ ᱛᱟᱵᱚᱱᱟ ᱯᱚᱱᱚᱛ ᱯᱟᱨᱟᱱᱤᱠ ᱵᱟᱵᱟ᱾ ᱱᱚᱫᱤᱭᱟ ᱠᱷᱚᱱᱟᱜ᱾ ᱡᱮᱞᱟ ᱜᱚᱰᱮᱛ ᱵᱟᱵᱟ, ᱱᱚᱫᱤᱭᱟ ᱡᱮᱞᱟ ᱨᱮᱱ ᱡᱮᱞᱟ ᱜᱚᱰᱮᱛ ᱵᱟᱵᱟᱭ ᱥᱮᱴᱮᱨ ᱟᱠᱟᱱᱟ᱾ ᱢᱟ ᱟᱫᱚ ᱯᱟᱨᱟᱱᱤᱠ ᱵᱟᱵᱟ, ᱱᱚᱰᱮ ᱵᱟᱦᱟ ᱠᱚᱠᱚ ᱟᱞᱟᱭᱟᱢ ᱠᱟᱱᱟ᱾ ᱫᱩᱠ ᱛᱮ ᱥᱟᱶᱟᱨ ᱠᱟᱛᱮ ᱟᱛᱟᱝ ᱠᱟᱛᱮ᱾ ᱦᱩᱭ ᱠᱟᱱᱟ, ᱦᱩᱭ ᱠᱟᱱᱟ᱾ ᱡᱮᱞᱟ ᱜᱚᱰᱮᱛ ᱵᱟᱵᱟ᱾ ᱚᱠᱚᱭ ᱫᱚᱠᱚ ᱞᱟᱹᱭᱟ ᱵᱤᱴᱤ ᱪᱟᱞᱟᱜ ᱠᱟᱱᱟ᱾ 24 ᱯᱚᱨᱜᱚᱱᱟ ᱨᱮᱱ ᱟᱵᱚᱨᱮᱱ ᱡᱚᱜᱚ ᱯᱟᱨᱜᱟᱱᱟ ᱵᱟᱵᱟ, ᱡᱮᱞᱟ ᱡᱚᱜᱚ ᱯᱟᱨᱜᱟᱱᱟ ᱵᱟᱵᱟ, ᱵᱟᱦᱟᱭ ᱟᱞᱟᱭ ᱠᱟᱱ ᱛᱟᱵᱚᱱᱟ, ᱟᱵᱚᱨᱮᱱ ᱯᱚᱱᱚᱛ ᱯᱟᱨᱟᱱᱤᱠ ᱵᱟᱵᱟ᱾ ᱛᱮᱦᱮᱧ ᱟᱵᱚ ᱠᱚ ᱛᱟᱞᱟᱨᱮ ᱵᱟᱹᱱᱩᱜ ᱟᱠᱟᱫᱮᱭᱟ᱾ ᱵᱟᱦᱟ ᱛᱮᱵᱚᱱ ᱵᱤᱫᱟᱹᱭ ᱵᱚᱱ ᱮᱢᱟᱭ ᱠᱟᱱᱟ᱾ ᱵᱮᱥ ᱯᱩᱨᱟᱹᱣ ᱮᱱᱟ᱾ ᱯᱟᱨᱜᱟᱱᱟ ᱵᱟᱵᱟ, ᱢᱟ, ᱵᱟᱝ ᱢᱟᱱᱮ ᱟᱞᱮ ᱠᱟᱱ ᱛᱟᱵᱚᱱᱟ᱾ ᱵᱚᱸᱜᱟ ᱛᱟᱞᱟ ᱠᱷᱚᱱᱟᱜ ᱯᱟᱨᱜᱟᱱᱟ ᱵᱟᱵᱟ ᱡᱚᱭ ᱪᱤᱱ᱾ ᱡᱚᱭ ᱪᱤᱱ, ᱡᱚᱭ ᱪᱤᱱ᱾ ᱵᱚᱸᱜᱟ ᱛᱟᱞᱟ ᱯᱟᱨᱜᱟᱱᱟ ᱵᱟᱵᱟ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱜᱟᱱᱟ ᱵᱟᱵᱟ ᱵᱟᱝ ᱯᱩᱨᱟᱹᱣ ᱵᱟᱝ ᱠᱟᱹᱢᱤᱭᱟ᱾ ᱡᱮᱞᱟ ᱯᱟᱨᱜᱟᱱᱟ ᱵᱟᱵᱟᱭ ᱥᱮᱴᱮᱨ ᱠᱟᱱᱟᱭ᱾ ᱟᱵᱚᱨᱮᱱ ᱯᱚᱱᱚᱛ ᱯᱟᱨᱜᱟᱱᱟ ᱵᱟᱵᱟ ᱡᱤᱛᱠᱟᱹᱨ, ᱡᱤᱛᱠᱟᱹᱨ᱾ ᱡᱟᱠᱟᱛ ᱢᱟᱹᱡᱷᱤ ᱯᱟᱨᱜᱟᱱᱟ ᱵᱟᱵᱟ ᱡᱤᱛᱠᱟᱹᱨ, ᱡᱤᱛᱠᱟᱹᱨ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱚᱨᱡᱩᱱ ᱦᱮᱢᱵᱨᱚᱢ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱯᱚᱱᱚᱛ ᱯᱟᱨᱟᱱᱤᱠ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱚᱱᱚᱛ ᱯᱟᱨᱟᱱᱤᱠ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱚᱨᱡᱩᱱ ᱦᱮᱢᱵᱨᱚᱢ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱚᱨᱡᱩᱱ ᱦᱮᱢᱵᱨᱚᱢ ᱡᱟᱭ ᱡᱩᱜᱽ ᱡᱤᱭᱟᱹᱲ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱯᱚᱱᱚᱛ ᱯᱟᱨᱟᱱᱤᱠ ᱚᱨᱡᱩᱱ ᱦᱮᱢᱵᱨᱚᱢ ᱡᱟᱭ ᱡᱩᱜᱽ ᱡᱤᱭᱟᱹᱲ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱥᱟᱹᱨᱤ ᱛᱟᱢᱟ ᱢᱤᱫ ᱫᱤᱱ ᱥᱟᱹᱨᱤ ᱛᱟᱢᱟ᱾ ᱥᱟᱹᱨᱤ ᱛᱟᱢᱟ, ᱥᱟᱹᱨᱤ ᱛᱟᱢᱟ᱾ ᱟᱢᱟᱜ ᱰᱟᱦᱟᱨ ᱛᱮᱞᱮ ᱛᱟᱲᱟᱢᱟ, ᱛᱟᱲᱟᱢᱟ᱾ ᱛᱟᱲᱟᱢᱟ, ᱛᱟᱲᱟᱢᱟ᱾ ᱚᱨᱡᱩᱱ ᱦᱮᱢᱵᱨᱚᱢ ᱡᱚᱭ ᱪᱤᱱ᱾ ᱡᱚᱭ ᱪᱤᱱ, ᱡᱚᱭ ᱪᱤᱱ᱾ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱚᱭ ᱪᱤᱱ, ᱡᱚᱭ ᱪᱤᱱ᱾ ᱡᱚᱭ ᱪᱤᱱ, ᱡᱚᱭ ᱪᱤᱱ᱾ ᱥᱟᱹᱨᱤᱭᱟ, ᱥᱟᱹᱨᱤᱭᱟ, ᱥᱟᱹᱨᱤᱭᱟ᱾ ᱛᱟᱦᱮᱱ ᱢᱮ, ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱡᱤᱛᱠᱟᱹᱨ, ᱡᱤᱛᱠᱟᱹᱨ᱾ ᱡᱚᱭ ᱪᱤᱱ, ᱡᱚᱭ ᱪᱤᱱ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱨᱡᱩᱱ ᱦᱮᱢᱵᱨᱚᱢ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱨᱡᱩᱱ ᱦᱮᱢᱵᱨᱚᱢ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱨᱡᱩᱱ ᱦᱮᱢᱵᱨᱚᱢ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱡᱟᱭ ᱡᱩᱜᱽ ᱡᱤᱭᱟᱹᱲ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱯᱚᱱᱚᱛ ᱯᱟᱨᱟᱱᱤᱠ ᱡᱟᱭ ᱡᱩᱜᱽ ᱡᱤᱭᱟᱹᱲ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱨᱡᱩᱱ ᱦᱮᱢᱵᱨᱚᱢ ᱡᱚᱭ ᱪᱤᱱ᱾ ᱡᱚᱭ ᱪᱤᱱ, ᱡᱚᱭ ᱪᱤᱱ᱾ ᱯᱚᱱᱚᱛ ᱯᱟᱨᱟᱱᱤᱠ ᱡᱚᱭ ᱪᱤᱱ᱾ ᱡᱚᱭ ᱪᱤᱱ, ᱡᱚᱭ ᱪᱤᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱨᱡᱩᱱ ᱦᱮᱢᱵᱨᱚᱢ ᱡᱤᱛᱠᱟᱹᱨ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱢᱚᱱᱳᱡᱽ ᱯᱟᱨᱟᱱᱤᱠ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱢᱚᱱᱳᱡᱽ ᱯᱟᱨᱟᱱᱤᱠ ᱡᱟᱭᱡᱩᱜᱽ ᱡᱤᱭᱟᱹᱲ ᱛᱟᱦᱮᱱ ᱢᱮ᱾ ᱛᱟᱦᱮᱱ ᱢᱮ, ᱛᱟᱦᱮᱱ ᱢᱮ᱾ ᱚᱨᱡᱩᱱ ᱦᱮᱢᱵᱨᱚᱢ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱨᱡᱩᱱ ᱦᱮᱢᱵᱨᱚᱢ ᱚᱢᱚᱨ ᱨᱚᱦᱮ᱾ ᱚᱢᱚᱨ ᱨᱚᱦᱮ, ᱚᱢᱚᱨ ᱨᱚᱦᱮ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱢᱚᱱᱳᱡᱽ ᱯᱟᱨᱟᱱᱤᱠ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱢᱚᱱᱳᱡᱽ ᱯᱟᱨᱟᱱᱤᱠ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱟᱭ ᱡᱷᱤᱱ᱾ ᱡᱟᱭ ᱡᱷᱤᱱ, ᱡᱟᱭ ᱡᱷᱤᱱ᱾ ᱚᱨᱡᱩᱱ ᱦᱮᱢᱵᱨᱚᱢ ᱡᱟᱭ